ᱫᱟᱨᱮ ᱠᱚᱠᱚ ᱢᱟᱜ ᱮᱫ ᱛᱮᱜᱮ ᱪᱟᱵᱟᱜ ᱠᱟᱱᱟ ᱡᱚᱝᱜᱚᱞ, ᱫᱟᱨᱮ ᱠᱚᱠᱚ ᱢᱟᱜ ᱮᱫ ᱛᱮᱜᱮ ᱪᱟᱵᱟᱜ ᱠᱟᱱᱟ ᱡᱚᱝᱜᱚᱞ, ᱟᱨ ᱠᱚᱲᱟ ᱠᱩᱲᱤ ᱠᱚ ᱩᱭᱩ ᱵᱟᱹᱜᱤᱭᱟᱛᱮ ᱡᱚᱝᱜᱚᱞ ᱨᱮᱜᱮ ᱠᱚ ᱠᱚᱨᱟᱣᱮᱫ ᱢᱚᱝᱜᱚᱞ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱮᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧ ᱫᱚ ᱠᱤᱪᱷᱩ ᱟᱵᱟᱨᱚ ᱴᱷᱟᱨᱠᱤ ᱨᱤᱞᱥ ᱤᱧ ᱟᱹᱜᱩ ᱟᱠᱟᱫ ᱛᱟᱯᱮᱭᱟ, ᱡᱟᱦᱟᱸ ᱯᱮ ᱧᱮᱞ ᱞᱮᱠᱷᱟᱡ ᱱᱚᱣᱟ ᱜᱟᱲ ᱯᱷᱟᱴᱟ ᱜᱚᱨᱚᱢ ᱨᱮ ᱟᱯᱮ ᱦᱚᱸᱯᱮ ᱜᱚᱨᱚᱢ ᱩᱛᱟᱹᱨᱚᱜᱼᱟ᱾ ᱵᱚᱞᱮᱱ ᱠᱤ? ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱵᱷᱤᱰᱤᱭᱳ ᱵᱚᱱ ᱥᱩᱨᱩ ᱞᱮᱜᱮ᱾ ᱮᱠᱥᱚᱱ! ᱱᱚᱸᱰᱮ ᱫᱚ ᱱᱩᱠᱤᱱ ᱫᱚ ᱪᱮᱫ ᱠᱤᱱ ᱪᱤᱠᱟᱹᱭᱮᱫᱟ? ᱱᱩᱠᱤᱱ ᱠᱚᱲᱟ ᱠᱩᱲᱤ ᱫᱚ ᱪᱮᱫ ᱠᱤᱱ ᱠᱚᱨᱟᱣ ᱮᱫᱟ? ᱟᱨᱮ ᱵᱟᱯᱨᱮ, ᱱᱚᱣᱟ ᱫᱚ ᱪᱮᱫ ᱞᱮᱠᱟᱱᱟᱜ ᱨᱤᱞᱥ ᱭᱟ? ᱤᱧ ᱢᱟᱧ ᱢᱮᱱᱮᱫ ᱛᱟᱦᱮᱱ ᱦᱟᱱᱟᱴᱟᱜ ᱜᱮᱭ ᱪᱚᱯᱚᱡ ᱦᱚᱪᱚᱭᱮ ᱠᱟᱱ᱾ ᱳ ᱵᱟᱵᱟ, ᱱᱚᱸᱰᱮ ᱢᱟ ᱫᱟᱜ ᱵᱳᱛᱚᱞᱮ ᱧᱩ ᱦᱚᱪᱚᱭᱮ ᱠᱟᱱ᱾ ᱱᱚᱣᱟ ᱫᱚ ᱪᱮᱫ ᱞᱮᱠᱟᱱᱟᱜ ᱥᱴᱟᱭᱤᱞ ᱭᱟ ᱫᱟᱜ ᱧᱩ ᱨᱮᱭᱟᱜ? ᱱᱚᱝᱠᱟᱱ ᱫᱟᱜ ᱧᱩ ᱫᱚ ᱵᱟᱯᱮᱨ ᱡᱚᱱᱚᱢ ᱨᱮ ᱵᱟᱹᱧ ᱧᱮᱞ ᱠᱟᱫᱟ᱾ ᱱᱚᱣᱟ ᱡᱚᱱᱢᱚ ᱨᱮ ᱛᱮᱦᱮᱧ ᱟᱹᱱᱤᱡ ᱤᱧ ᱧᱮᱞ ᱡᱚᱱᱟᱜ ᱠᱟᱱᱟ, ᱱᱚᱝᱠᱟ ᱦᱚᱸ ᱫᱟᱜ ᱠᱚ ᱧᱩ ᱦᱚᱪᱚ ᱠᱚᱣᱟ᱾ ᱠᱤ ᱢᱟᱱᱩᱥ ᱨᱮ ᱵᱟᱵᱟ, ᱪᱷᱤ! ᱮ ᱱᱟᱠᱤ ᱱᱟᱰᱮ ᱠᱩᱢᱵᱽᱲᱩᱭᱟ! ᱠᱩᱢᱵᱽᱲᱩ? ᱱᱚᱣᱟ ᱜᱟᱡᱟᱲ ᱨᱮ ᱟᱵᱟᱨ ᱪᱮᱫ ᱠᱚ ᱠᱩᱢᱵᱽᱲᱩ ᱫᱮᱭᱟ? ᱜᱟᱡᱟᱲ ᱨᱮᱫᱚ ᱥᱚᱱᱟ ᱫᱟᱱᱟ ᱦᱮᱱᱟᱜ ᱥᱮ ᱪᱮᱫ? ᱥᱮ ᱜᱟᱡᱟᱲ ᱨᱮ ᱠᱩᱢᱵᱽᱲᱩ ᱠᱚ ᱦᱮᱡ ᱠᱟᱱᱟ? ᱳ, ᱱᱩᱠᱤᱱ ᱫᱚ ᱠᱩᱢᱵᱽᱲᱩ ᱫᱚ ᱵᱟᱝ, ᱱᱩᱠᱤᱱ ᱫᱚ ᱜᱷᱚᱯᱟ ᱜᱷᱚᱯ ᱞᱟᱹᱜᱤᱫ ᱠᱤᱱ ᱦᱮᱡ ᱠᱟᱱᱟ ᱜᱟᱡᱟᱲ ᱨᱮ᱾ ᱳ, ᱡᱚᱝᱜᱚᱞ ᱨᱮ ᱢᱚᱝᱜᱚᱞ ᱞᱟᱹᱜᱤᱫ ᱠᱤᱱ ᱦᱮᱡ ᱠᱟᱱᱟ᱾ ᱵᱚᱞᱮᱱ ᱠᱤ? ᱟᱨ ᱱᱩᱭ ᱫᱚ ᱠᱩᱢᱵᱽᱲᱩ ᱠᱩᱢᱵᱽᱲᱩᱭ ᱪᱮᱪᱟᱜ ᱠᱟᱱᱟ᱾ ᱡᱚᱝᱜᱚᱞ ᱨᱮᱫᱚ ᱪᱮᱫ ᱦᱮᱱᱟᱜᱼᱟ ᱡᱮ ᱮᱢᱚᱱ ᱡᱮ ᱠᱤᱱ ᱠᱩᱢᱵᱽᱲᱩᱭᱟ? ᱠᱩᱢᱵᱽᱲᱩ ᱠᱩᱢᱵᱽᱲᱩ ᱠᱤᱱ ᱦᱟᱱᱟᱭᱮᱫᱟ, ᱵᱩᱡᱽ? ᱱᱩᱠᱤᱱ ᱫᱚ ᱜᱷᱟᱯᱟ ᱜᱷᱟᱯ ᱠᱤᱱ ᱦᱮᱡ ᱠᱟᱱᱟ᱾ ᱩᱭᱩ ᱪᱟᱞᱟᱜ ᱨᱮᱭᱟᱜ ᱫᱟᱢ ᱵᱟᱹᱱᱩᱜ ᱛᱟᱹᱠᱤᱱᱟ, ᱟᱫᱚ ᱠᱤᱱ ᱪᱤᱠᱟᱹᱭᱟ? ᱡᱚᱝᱜᱚᱞ ᱜᱮ ᱮᱠᱢᱟᱛᱨᱚ ᱨᱟᱥᱛᱟ᱾ ᱥᱟᱱᱟᱣ ᱟᱠᱟᱫ ᱠᱤᱱ ᱛᱟᱦᱮᱱᱟ᱾ ᱥᱟᱱᱟ ᱡᱤᱱᱤᱥ ᱫᱚ ᱮᱢᱚᱱ ᱡᱤᱱᱤᱥ ᱠᱟᱱᱟ, ᱵᱟᱝᱛᱮ ᱵᱟᱝ ᱪᱟᱵᱟ ᱞᱟᱹᱜᱤᱫᱚᱜᱼᱟ᱾ ᱟᱫᱚ ᱚᱱᱟ ᱞᱟᱹᱜᱤᱫ ᱡᱚᱝᱜᱚᱞ ᱨᱮᱜᱮ ᱢᱚᱝᱜᱚᱞ ᱠᱮᱫᱟ ᱠᱤᱱ᱾ ᱠᱮᱥᱴᱟ ᱛᱩᱢᱤ ᱫᱷᱚᱨᱮ ᱯᱷᱮᱞᱮᱪᱷᱚ᱾ ᱦᱤᱡᱩᱜ ᱯᱮᱭᱟ ᱰᱟᱠᱛᱟᱨ! ᱢᱚᱡᱽ ᱛᱮᱦᱚᱸ ᱡᱚᱝᱜᱚᱞ ᱠᱤᱱ ᱢᱚᱝᱜᱚᱞ ᱨᱮ ᱪᱚ ᱵᱟᱝ ᱪᱚ, ᱟᱨ ᱟᱢᱮᱢ ᱰᱤᱥᱴᱟᱵ ᱮᱫ ᱠᱤᱱᱟ ᱪᱟᱞᱟᱣ ᱠᱟᱛᱮ᱾ ᱭᱮ ᱵᱷᱟᱜᱽᱣᱟᱱ, ᱠᱭᱟ ᱡᱩᱞᱩᱢ ᱦᱮ! ᱧᱮᱞ ᱢᱮ, ᱵᱷᱤᱰᱤᱭᱳ ᱟᱞᱚᱢ ᱵᱷᱤᱰᱤᱭᱳ, ᱵᱩᱡᱽ ᱠᱮᱫᱟᱢ ᱥᱮ? ᱵᱷᱤᱰᱤᱭᱳ ᱵᱟᱫ ᱠᱟᱛᱮ ᱟᱞᱚᱢ ᱵᱷᱤᱰᱤᱭᱳ, ᱵᱩᱡᱽ ᱠᱮᱫᱟᱢ? ᱟᱪᱪᱷᱟ, ᱪᱟᱜ ᱵᱷᱤᱰᱤᱭᱳ ᱫᱚ ᱪᱟᱜ ᱮ ᱵᱚᱱᱫᱚᱭᱟ? ᱵᱷᱤᱰᱤᱭᱳ ᱵᱚᱱᱫᱚ ᱠᱟᱛᱮ ᱪᱮᱫ ᱮᱢ ᱮᱢᱟᱭᱟ ᱩᱱᱤ? ᱟᱢ ᱵᱷᱤᱰᱤᱭᱳ, ᱵᱩᱡᱽ ᱠᱮᱫᱟ? ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱮ, ᱦᱤᱡᱩᱜ ᱯᱮᱭᱟ ᱰᱟᱠᱛᱟᱨ! ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱪᱤᱠᱟᱹ, ᱵᱩᱡᱷᱟᱹᱣ ᱮᱢ ᱥᱮ? ᱵᱷᱤᱰᱤᱭᱳ ᱵᱟᱫ ᱠᱟᱛᱮ ᱡᱟᱦᱟᱱᱟᱜ ᱜᱮᱢ ᱪᱤᱠᱟᱹ᱾ ᱢᱟᱭᱟ ᱵᱷᱤᱰᱤᱭᱳ ᱣᱟᱞᱟ ᱪᱟᱱᱥ ᱮᱢᱟᱢ ᱠᱟᱱ᱾ ᱪᱟᱱᱥ ᱫᱚ ᱡᱟᱦᱟᱸ ᱞᱮᱠᱟ ᱜᱮᱢ ᱠᱚᱨᱟᱣᱟ, ᱢᱟ ᱛᱟᱦᱞᱮ ᱠᱚᱨᱟᱣ ᱢᱮ ᱦᱟᱱᱟᱴᱟᱜ ᱜᱮ ᱡᱟᱦᱟᱸ ᱟᱹᱠᱤᱱ ᱠᱤᱱ ᱠᱚᱨᱟᱣᱮᱫ ᱛᱟᱦᱮᱱ᱾ बड़ा हरामी हो बेटा। ᱱᱚᱣᱟ ᱡᱟᱦᱟᱸᱭ ᱵᱷᱤᱰᱤᱭᱳ ᱠᱟᱫᱟ ᱩᱱᱤ ᱫᱚ ᱞᱮᱞᱠᱟ ᱜᱮᱭᱟᱭ᱾ ᱪᱟᱱᱥ ᱮ ᱧᱟᱢ ᱠᱷᱟᱡ ᱫᱚ ᱠᱚᱨᱟᱣ ᱢᱮ᱾ ᱥᱮ ᱫᱚ ᱵᱟᱝ, ᱟᱢ ᱫᱚ ᱢᱮᱱᱫᱟ, "ᱚᱪᱚᱜ ᱢᱮ, ᱚᱪᱚᱜ ᱢᱮ, ᱚᱪᱚᱜ ᱢᱮ", ᱟᱢ ᱫᱚ ᱞᱮᱞᱦᱟ ᱜᱮᱭᱟᱢ᱾ ᱵᱷᱤᱰᱤᱭᱳ ᱦᱚᱸᱢ ᱠᱚᱨᱟᱣ ᱜᱮᱭᱟ ᱟᱨ ᱦᱟᱱᱟ ᱦᱚᱸᱢ ᱠᱚᱨᱟᱣ ᱜᱮᱭᱟ᱾ ᱟᱨ ᱡᱚᱠᱷᱚᱱ ᱛᱚᱠᱷᱚᱱᱮᱢ ᱢᱮᱱ ᱠᱮᱭᱟ ᱡᱮ, "ᱤᱢᱟᱹᱧ ᱢᱮ, ᱵᱟᱠᱷᱟᱡ ᱱᱚᱣᱟ ᱵᱷᱤᱰᱤᱭᱳ ᱯᱳᱥᱴᱤᱝ, ᱤᱭᱩᱴᱩᱵᱽ ᱨᱤᱧ ᱟᱯᱞᱳᱰᱟ, ᱵᱟᱠᱷᱟᱡ ᱜᱩᱜᱮᱞ ᱨᱮ᱾" ᱦᱮᱸ, ᱚᱱᱠᱟ ᱜᱮ ᱦᱩᱭᱩᱜᱼᱟ ᱱᱚᱝᱠᱟᱱ ᱦᱚᱲ ᱫᱚ᱾ তো যা তা বলছেন আপনি। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱵᱷᱟᱞᱮ ᱯᱮ ᱟᱹᱭᱠᱟᱹᱣ ᱠᱟᱜ ᱠᱷᱟᱱ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱜᱮ ᱵᱷᱤᱰᱤᱭᱳ ᱡᱚᱛᱚ ᱦᱚᱲ ᱞᱟᱦᱟ ᱠᱷᱚᱱ ᱧᱟᱢ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ, ᱛᱚᱛᱚᱠᱷᱚᱱᱮᱨ ᱡᱚᱱᱱᱚ ᱵᱟᱭ᱾